Honda. Honda ᱰᱮᱠᱪᱤ, ᱦᱚᱱᱰᱟ᱾ ସେଟା ତ ନେଇଯିବ ସେଇ ଆଡ଼କୁ। ନାଇଁ, ଏପଟକୁ ଯିବ। ସରି, ଏପଟକୁ ନେଇଯିବ ସିଏ। ଏଇଆଡ଼େ ନେଇଯିବ। ଯିବା? କ୍ୟାମେରା ଯିବା? ᱴᱟᱠᱟ ᱢᱟᱱᱰᱤ᱾ ᱦᱳᱭ, ᱴᱟᱠᱟ ᱢᱟᱱᱰᱤ ᱨᱮᱭᱟᱜ ᱞᱟᱜᱟᱣ ᱠᱟᱱᱟ᱾ ᱦᱮᱸ? ᱜᱟᱯᱟ, ᱜᱟᱯᱟ᱾ ᱦᱮᱸ? ᱚᱠᱚᱭ? ᱮᱠᱴᱩ ᱟᱨᱥᱤ, ᱩᱨᱢᱤᱞᱟ᱾ ᱪᱚᱞᱚ, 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 ᱪᱚᱞᱚ᱾ ᱯᱷᱳᱱ ᱨᱮ ᱠᱚᱛᱷᱟ ᱦᱚᱸ ᱥᱤᱜᱨᱚ᱾ ᱱᱩᱭ ᱛᱮᱵᱤᱱ ᱢᱤᱫ ᱫᱷᱟᱣ ᱛᱮ ᱱᱟᱜ ᱦᱤᱡᱩᱜ ᱵᱤᱱ, ᱦᱮᱸ? ᱟᱹᱵᱤᱱ ᱵᱤᱱ ᱦᱤᱡᱩᱜᱼᱟ ᱢᱤᱫ ᱫᱷᱟᱣ ᱛᱮ, ᱟᱢ ᱦᱚᱸ ᱯᱚᱭᱥᱟ ᱦᱚᱸᱢ ᱤᱢᱟᱹᱧᱟ, ᱱᱩᱭ ᱦᱚᱸ ᱱᱟᱦᱟᱜ ᱟᱹᱠᱤᱱᱟᱜ ᱠᱟᱹᱢᱤ ᱠᱤᱱ ᱵᱟᱲᱟᱭ ᱧᱚᱜᱮᱭᱟ ᱞᱤᱧ᱾ ᱟᱨ ᱨᱮᱴ ᱦᱚᱸ ᱛᱚ ᱥᱮᱴ ᱫᱟᱲᱮᱭᱟᱜᱼᱟ᱾ ᱟᱹᱵᱤᱱ ᱱᱚᱰᱮ ᱱᱟᱜ ᱪᱟᱞᱟᱜᱼᱟ, ᱱᱚᱰᱮ ᱠᱷᱚᱱ ᱯᱚᱭᱥᱟ ᱤᱢᱟᱹᱧᱟ, ᱱᱚᱰᱮ ᱪᱟᱞᱟᱜᱼᱟ, ᱱᱚᱣᱟ ᱠᱟᱹᱧᱪᱤ ᱱᱚᱰᱮ ᱥᱟᱵ, ᱥᱟᱵ, ᱥᱟᱵ ᱠᱟᱛᱮ ᱱᱟᱜ ᱤᱭᱟᱹ, ᱢᱤᱫᱴᱮᱱ ᱤᱭᱟᱹ᱾ ᱠᱷᱟᱹᱞᱤ ᱢᱤᱫᱴᱮᱡ ᱠᱚᱭᱚᱜ ᱵᱟᱲᱟ ᱧᱚᱜ ᱵᱮᱱ, ᱤᱱᱟᱹ ᱠᱷᱟᱱ ᱵᱟᱨ ᱦᱚᱲ ᱵᱚᱱ ᱠᱟᱹᱢᱤᱭᱟ᱾ ᱴᱷᱤᱠ ᱜᱮᱭᱟ, ᱪᱟᱞᱟᱣ ᱮᱱᱟ᱾ ᱡᱟᱹᱯᱤᱫ ᱛᱷᱚᱲᱟ, ᱫᱮᱞᱟ, ᱦᱤᱡᱩᱜ ᱛᱟᱵᱚᱱ ᱢᱮ᱾ ᱟᱹᱞᱤᱧ ᱫᱚ ᱱᱚᱛᱮ ᱞᱤᱧ ᱛᱟᱦᱮᱸ ᱠᱟᱱᱟ᱾ ᱪᱚᱞᱚ, ᱠᱮᱢᱮᱨᱟ ᱳᱠᱮ ᱠᱚᱨᱚ᱾ ᱛᱚᱞ ᱴᱷᱤᱠ ᱠᱟᱫᱟ ᱛᱚ? ᱦᱚᱸ᱾ ᱟᱨ ᱦᱟᱹᱱᱤ ᱦᱚᱸ ᱛᱚᱞᱮ ᱢᱮ᱾ ᱟᱯᱮ ᱛᱚᱞ ᱴᱷᱤᱠ ᱠᱟᱫᱟ? ᱦᱚᱸ, ᱛᱚᱞ ᱢᱮ᱾ ᱜᱟᱛᱮ ᱨᱮ᱾